ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱛᱮᱦᱮᱧ ᱦᱚᱸ ᱫᱮᱥ ᱫᱤᱥᱚᱢ ᱨᱮᱭᱟᱜ ᱡᱩᱫᱟᱹ ᱡᱩᱫᱟᱹ ᱞᱮᱠᱟᱱ ᱠᱷᱚᱵᱚᱨ ᱠᱚ ᱟᱛᱮ ᱤᱧ ᱥᱮᱴᱮᱨ ᱮᱱᱟ, ᱤᱧ ᱥᱟᱨᱱᱟ᱾ ᱠᱷᱚᱵᱚᱨ ᱨᱮᱱᱟᱜ ᱦᱮᱰᱞᱟᱭᱤᱱᱥ ᱠᱚᱫᱚ ᱠᱟᱱᱟ, ᱨᱟᱥᱤᱭᱟ ᱫᱚ 33 ᱜᱚᱴᱟᱝ ᱯᱷᱟᱭᱴᱟᱨ ᱡᱮᱴ ᱮ ᱮᱢᱟᱭᱟ ᱵᱷᱟᱨᱚᱛ᱾ ᱪᱤᱱ ᱥᱟᱶᱛᱮ ᱡᱚᱠᱷᱚᱱ ᱥᱤᱢᱟᱹ ᱟᱲᱮ ᱞᱟᱹᱭᱛᱮ ᱞᱚᱞᱚ ᱩᱨᱜᱩᱢ ᱚᱵᱚᱥᱛᱷᱟ ᱛᱮᱭᱟᱨ ᱟᱠᱟᱱᱟ, ᱚᱱᱠᱟᱱ ᱚᱠᱛᱚ ᱨᱮᱜᱮ ᱩᱰᱟᱹᱱ ᱯᱷᱟᱹᱫ, ᱞᱟᱹᱣᱠᱟᱹ ᱯᱷᱟᱹᱫ ᱥᱟᱶᱛᱮ ᱚᱛᱮᱞ ᱯᱷᱟᱹᱫ ᱠᱚ ᱞᱟᱹᱜᱤᱫ ᱟᱹᱰᱤ ᱥᱟᱸᱜᱮ ᱦᱟᱹᱛᱭᱟᱹᱨ ᱠᱤᱨᱤᱧ ᱥᱟᱶᱛᱮ ᱱᱟᱦᱟᱜ ᱜᱚᱲᱦᱚᱱ ᱞᱟᱹᱭᱛᱮᱭ ᱜᱚᱴᱟ ᱩᱛᱟᱹᱨ ᱟᱠᱟᱫᱟ ᱵᱷᱟᱨᱚᱛ ᱫᱩᱜ ᱫᱟᱨᱟᱢ ᱢᱚᱱᱛᱨᱚᱠ᱾ ᱨᱟᱥᱤᱭᱟ ᱠᱷᱚᱱᱟᱜ 33 ᱜᱚᱴᱟᱝ ᱞᱟᱹᱲᱦᱟᱹᱭ ᱩᱰᱟᱹᱱ ᱢᱮᱱᱫᱚ ᱯᱷᱟᱭᱴᱟᱨ ᱡᱮᱴ ᱮ ᱦᱟᱛᱟᱣᱟ᱾ ᱚᱱᱟ ᱠᱚ ᱢᱩᱫᱽᱨᱮ ᱢᱮᱱᱟᱜᱼᱟ 12 ᱜᱚᱴᱟᱝ Su-30 MKI ᱥᱟᱶᱛᱮ 21 ᱜᱚᱴᱟᱝ ᱢᱤᱜ-29 ᱩᱰᱟᱹᱱ᱾ ᱚᱱᱟ ᱥᱟᱶ ᱥᱟᱶᱛᱮ ᱵᱷᱟᱨᱚᱛᱟᱜ ᱛᱤᱨᱮ ᱡᱟᱦᱟᱸ 59 ᱜᱚᱴᱟᱝ ᱢᱤᱜ-29 ᱩᱰᱟᱹᱱ ᱢᱮᱱᱟᱜᱼᱟ, ᱚᱱᱟ ᱦᱚᱸ ᱱᱟᱦᱟᱜ ᱜᱚᱲᱦᱚᱱ ᱛᱮ ᱟᱹᱨᱩ ᱯᱷᱮᱨᱟᱣ ᱦᱩᱭᱩᱜᱼᱟ᱾ ᱡᱷᱚᱛᱚᱢ ᱠᱚᱛᱮ ᱠᱷᱚᱨᱚᱪᱚᱜᱼᱟ 18,148 ᱠᱟᱨᱳᱲ ᱴᱟᱠᱟ᱾ ᱚᱱᱟ ᱥᱟᱶ ᱥᱟᱶᱛᱮ DRDO design ᱟᱠᱟᱫ 1000 ᱠᱤᱞᱳᱢᱤᱴᱟᱨ ᱚᱛ ᱠᱷᱚᱱᱟᱜ ᱚᱛ ᱛᱮ ᱛᱮᱨᱟᱝ ᱢᱤᱥᱟᱭᱤᱞ ᱛᱮᱭᱟᱨ ᱞᱟᱹᱜᱤᱫ ᱦᱚᱸ ᱚᱱᱩᱢᱳᱫᱚᱱ ᱮ ᱧᱟᱢ ᱟᱠᱟᱫᱟ᱾ ᱟᱨᱦᱚᱸ ᱩᱰᱟᱹᱱ ᱥᱮᱱᱟ ᱯᱷᱟᱹᱫ ᱠᱚ ᱞᱟᱹᱜᱤᱫ 248 ᱚᱥᱛᱨᱚ Beyond Visual Range air to air missile ᱛᱮᱭᱟᱨ ᱞᱟᱹᱜᱤᱫ ᱛᱮᱦᱚᱸ ᱜᱚᱴᱟᱣ ᱟᱠᱟᱱᱟ᱾ ᱞᱟᱹᱣᱠᱟᱹ ᱯᱷᱟᱹᱫ ᱞᱟᱹᱜᱤᱫ ᱛᱮᱦᱚᱸ ᱥᱟᱺᱜᱤᱧ ᱨᱮᱧᱡᱽ ᱨᱮᱭᱟᱜ ᱚᱥᱛᱨᱚ ᱢᱤᱥᱟᱭᱤᱞ ᱛᱮᱭᱟᱨ ᱞᱟᱹᱜᱤᱫ ᱦᱚᱸ ᱜᱚᱴᱟᱣ ᱟᱠᱟᱱᱟ᱾ ᱠᱚᱨᱳᱱᱟ ᱟᱡᱟᱨ ᱨᱮ ᱨᱟᱥᱤᱭᱟ ᱛᱟᱞᱚᱢ ᱯᱟᱨᱚᱢ ᱠᱟᱛᱮ ᱛᱮᱥᱟᱨ ᱴᱷᱟᱶ ᱨᱮ ᱥᱮᱴᱮᱨᱚᱜ ᱞᱟᱹᱜᱤᱫᱚᱜ ᱠᱟᱱᱟ ᱵᱷᱟᱨᱚᱛ᱾ ᱠᱚᱨᱳᱱᱟ ᱪᱷᱟᱲᱟᱣ ᱨᱮ ᱨᱟᱥᱤᱭᱟ ᱛᱟᱞᱚᱢ ᱯᱟᱨᱚᱢ ᱠᱟᱛᱮ ᱛᱮᱥᱟᱨ ᱴᱷᱟᱶ ᱨᱮ ᱥᱮᱴᱮᱨᱚᱜ ᱞᱟᱹᱜᱤᱫᱚᱜ ᱠᱟᱱᱟ ᱵᱷᱟᱨᱚᱛ᱾ ᱯᱟᱨᱚᱢᱮᱱ 24 ᱜᱷᱚᱱᱴᱟ ᱨᱮ 21,000 ᱞᱮᱠᱟ ᱱᱟᱣᱟ ᱠᱚᱨᱳᱱᱟ ᱨᱩᱜᱤ ᱠᱚ ᱧᱟᱢ ᱮᱱ ᱠᱷᱟᱱ, ᱫᱤᱥᱚᱢ ᱡᱟᱠᱟᱛ ᱨᱮ ᱠᱚᱨᱳᱱᱟ ᱨᱩᱜᱤ ᱠᱚᱣᱟᱜ ᱞᱮᱠᱷᱟ 6,50,000 ᱠᱷᱚᱱᱟᱜ ᱦᱚᱸ ᱰᱷᱮᱨ, ᱡᱟᱦᱟᱸ ᱨᱮ ᱨᱟᱥᱤᱭᱟ ᱨᱮ 6,68,000 ᱠᱚᱨᱳᱱᱟ ᱨᱩᱜᱤ᱾ ᱟᱨᱦᱚᱸ 380 ᱡᱚᱱᱟ ᱠᱚ ᱜᱚᱡ ᱮᱱ ᱠᱷᱟᱱ, ᱫᱤᱥᱚᱢ ᱨᱮ ᱜᱚᱡ ᱦᱚᱲᱟᱜ ᱞᱮᱠᱷᱟ ᱛᱤᱸᱜᱩᱭᱮᱱᱟ 18,213 ᱡᱚᱱᱟ᱾ ᱠᱮᱱᱫᱨᱤᱭᱚ ᱦᱚᱲᱢᱚ ᱥᱟᱶᱦᱟᱨ ᱢᱚᱱᱛᱨᱚᱠᱟᱜ ᱦᱤᱥᱟᱹᱵ ᱞᱮᱠᱟᱛᱮ, ᱛᱮᱦᱮᱧ ᱥᱮᱛᱟᱜ ᱦᱟᱹᱵᱤᱡ ᱮᱠᱴᱤᱵᱷ ᱨᱩᱜᱤ 2,28,000 ᱞᱮᱠᱟ᱾ 3,80,000 ᱠᱚ ᱪᱮᱴᱷᱟᱣ ᱟᱠᱟᱱᱟ᱾ ᱪᱮᱴᱷᱟᱜ ᱨᱮᱭᱟᱜ ᱦᱟᱨ ᱫᱚ 60.73 ᱥᱟᱭᱦᱤᱸᱥ ᱞᱮᱠᱟ᱾ ᱦᱚᱲᱢᱚ ᱥᱟᱶᱦᱟᱨ ᱢᱚᱱᱛᱨᱚᱠᱟᱜ ᱠᱟᱛᱷᱟ ᱞᱮᱠᱟᱛᱮ, ᱞᱚᱜᱚᱱ ᱠᱚᱨᱳᱱᱟ ᱨᱩᱜᱤ ᱯᱟᱸᱡᱟ ᱧᱟᱢ ᱥᱟᱶᱛᱮ ᱵᱤᱰᱟᱹᱣ, ᱩᱨᱩᱢ ᱟᱨ ᱛᱤᱠᱤᱪᱷᱟ, ᱱᱚᱣᱟ ᱯᱮᱭᱟ ᱠᱷᱮᱛ ᱛᱮ ᱯᱟᱹᱣᱲᱤ ᱞᱟᱦᱟᱜ ᱠᱟᱱ ᱛᱮᱜᱮ ᱚᱵᱚᱥᱛᱷᱟ ᱫᱚ ᱱᱟᱯᱟᱭ ᱦᱤᱡᱩᱜ ᱠᱟᱱᱟ᱾ ᱯᱟᱨᱚᱢᱮᱱ 24 ᱜᱷᱚᱱᱴᱟ ᱨᱮ ᱡᱮᱞᱮᱠᱟ 20,000 ᱱᱟᱣᱟ ᱨᱩᱜᱤ ᱠᱚ ᱧᱟᱢ ᱟᱠᱟᱱᱟ, ᱚᱱᱠᱟ ᱜᱮ 20,000 ᱠᱷᱚᱱᱟᱜ ᱰᱷᱮᱨ ᱦᱚᱲ ᱠᱚ ᱪᱮᱴᱷᱟ ᱨᱩᱣᱟᱹᱲ ᱟᱠᱟᱱᱟ᱾ ᱯᱚᱪᱷᱤᱢ ᱵᱟᱝᱞᱟ ᱯᱚᱱᱚᱛ ᱨᱮ ᱢᱤᱫ ᱫᱤᱱ ᱨᱮᱜᱮ 700 ᱞᱮᱠᱟ ᱠᱚᱨᱳᱱᱟ ᱨᱩᱜᱤ᱾ ᱯᱚᱱᱚᱛ ᱨᱮᱭᱟᱜ ᱦᱚᱲᱢᱚ ᱥᱟᱶᱦᱟᱨ ᱰᱤᱯᱟᱨᱴ ᱨᱮ ᱨᱤᱯᱳᱨᱴ ᱞᱮᱠᱟᱛᱮ ᱟᱡᱟᱨ ᱨᱮ ᱯᱟᱲᱟᱣ ᱟᱠᱟᱱ ᱦᱚᱲ ᱠᱚᱣᱟᱜ ᱞᱮᱠᱷᱟ 21,000 ᱞᱮᱠᱟ᱾ ᱯᱟᱨᱚᱢᱮᱱ 24 ᱜᱷᱚᱱᱴᱟ ᱨᱮ 18 ᱡᱚᱱᱟ ᱠᱚ ᱜᱚᱡ ᱟᱠᱟᱱᱟ᱾ ᱡᱷᱚᱛᱚᱢ ᱠᱚᱛᱮ ᱯᱚᱱᱚᱛ ᱨᱮ ᱜᱚᱡ ᱦᱚᱲᱟᱜ ᱞᱮᱠᱷᱟ 700 ᱠᱷᱚᱱᱟᱜ ᱦᱚᱸ ᱰᱷᱮᱨ᱾ ᱯᱟᱨᱚᱢᱮᱱ 24 ᱜᱷᱚᱱᱴᱟ ᱨᱮ 11,000 ᱦᱚᱲᱟᱜ ᱱᱚᱢᱩᱱᱟ ᱵᱤᱰᱟᱹᱣ ᱦᱩᱭ ᱟᱠᱟᱱᱟ᱾ ᱡᱷᱟᱲᱠᱷᱚᱸᱰ ᱯᱚᱱᱚᱛ ᱨᱮ ᱯᱟᱨᱚᱢᱮᱱ 24 ᱜᱷᱚᱱᱴᱟ ᱨᱮ 68 ᱱᱟᱣᱟ ᱠᱚᱨᱳᱱᱟ ᱨᱩᱜᱤ ᱦᱟᱞᱚᱜ ᱯᱚᱱᱚᱛ ᱨᱮ ᱠᱚᱨᱳᱱᱟ ᱨᱩᱜᱤᱭᱟᱜ ᱞᱮᱠᱷᱟ 2702 ᱡᱚᱱᱟ᱾ ᱜᱚᱡ ᱟᱠᱟᱱᱟ ᱠᱚ 15 ᱡᱚᱱᱟ᱾ ᱥᱟᱦᱤᱛᱭᱚ ᱮᱠᱟᱰᱮᱢᱤ ᱱᱟᱣᱟ ᱫᱤᱞᱞᱤ ᱦᱚᱛᱮᱛᱮ ᱫᱟᱨᱟᱭ ᱠᱟᱱ 9 ᱡᱩᱞᱟᱭ ᱣᱮᱵᱽᱞᱟᱭᱤᱱ ᱥᱚᱶᱦᱮᱫ ᱛᱷᱚᱠ ᱨᱮᱭᱟᱜ ᱜᱟᱞᱢᱟᱨᱟᱣ ᱥᱟᱯᱲᱟᱣ ᱟᱠᱟᱱᱟ᱾ ᱚᱱᱟ ᱟᱠᱷᱲᱟ ᱨᱮ ᱥᱟᱱᱛᱟᱲᱤ ᱫᱷᱚᱨᱚᱢ, ᱵᱚᱸᱜᱟ ᱵᱩᱨᱩ ᱟᱨ ᱥᱮᱨᱮᱧ ᱠᱚ ᱨᱮᱭᱟᱜ ᱦᱟᱢᱟᱞ ᱟᱨ ᱚᱱᱟ ᱠᱚ ᱨᱮᱭᱟᱜ ᱥᱚᱶᱦᱮᱫ ᱵᱤᱱᱤᱥᱤᱲᱤ ᱦᱩᱭᱩᱜᱼᱟ᱾ ᱚᱱᱟ ᱟᱠᱷᱲᱟ ᱨᱮ ᱥᱮᱞᱮᱫ ᱠᱚ ᱛᱟᱦᱮᱱᱟ ᱢᱟᱱᱚᱛᱟᱱ ᱥᱚᱢᱟᱭ ᱠᱤᱥᱠᱩ, ᱢᱟᱱᱚᱛᱟᱱ ᱠᱟᱞᱤᱪᱚᱨᱚᱱ ᱦᱮᱢᱵᱽᱨᱚᱢ ᱟᱨ ᱥᱟᱞᱠᱷᱩ ᱢᱩᱨᱢᱩ ᱮᱢᱟᱱ ᱜᱚᱢᱠᱮ ᱠᱚ᱾ ᱢᱟᱱᱚᱛᱟᱱ ᱥᱚᱢᱟᱭ ᱠᱤᱥᱠᱩ ᱫᱚ ᱧᱩᱢ ᱩᱨᱩᱢ ᱥᱚᱶᱦᱮᱫᱤᱭᱟᱹ, ᱠᱟᱹᱦᱱᱤᱠᱟᱹᱨ, ᱜᱟᱢᱟᱢᱤᱭᱟᱹ ᱠᱟᱱᱟᱭ᱾ ᱩᱱᱤ ᱫᱚ ᱥᱟᱦᱤᱛᱭᱚ ᱮᱠᱟᱰᱮᱢᱤ ᱯᱟᱦᱴᱟ ᱠᱷᱚᱱ ᱴᱮᱜᱚᱨ ᱞᱤᱴᱟᱨᱮᱪᱟᱨ ᱮᱣᱟᱨᱰ ᱮ ᱧᱟᱢ ᱟᱠᱟᱫᱟ᱾ ᱢᱟᱱᱚᱛᱟᱱ ᱠᱟᱞᱤᱪᱚᱨᱚᱱ ᱦᱮᱢᱵᱽᱨᱚᱢ ᱦᱚᱸ ᱥᱟᱶᱛᱟ ᱥᱩᱥᱟᱹᱨᱤᱭᱟᱹ, ᱥᱚᱶᱦᱮᱫᱤᱭᱟᱹ, ᱜᱟᱭᱟᱱ ᱚᱱᱚᱞᱤᱭᱟᱹ ᱦᱚᱸ ᱠᱟᱱᱟᱭ᱾ ᱢᱟᱱᱚᱛᱟᱱ ᱦᱮᱢᱵᱽᱨᱚᱢ ᱵᱟᱹᱵᱩ ᱫᱚ 2019 ᱥᱟᱞᱮ ᱨᱮ ᱥᱤᱥᱤᱨᱡᱟᱹᱞᱤ ᱧᱩᱛᱩᱢᱟᱱ ᱦᱩᱰᱤᱧ ᱠᱟᱹᱦᱱᱤ ᱨᱮ ᱥᱟᱦᱤᱛᱭᱚ ᱮᱠᱟᱰᱮᱢᱤ ᱥᱤᱨᱯᱟᱹᱭ ᱦᱟᱢᱮᱴ ᱟᱠᱟᱫᱟ᱾ ᱢᱟᱱᱚᱛᱟᱱ ᱥᱟᱞᱠᱷᱩ ᱢᱩᱨᱢᱩ ᱦᱚᱸ ᱢᱤᱫ ᱚᱱᱚᱞᱤᱭᱟᱹ, ᱥᱟᱶᱛᱟ ᱥᱩᱥᱟᱹᱨᱤᱭᱟᱹ ᱠᱟᱱᱟᱭ᱾ ᱢᱤᱫ ᱚᱠᱛᱚ ᱨᱮᱱ ᱥᱟᱦᱤᱛᱭᱚ ᱮᱠᱟᱰᱮᱢᱤ ᱥᱟᱱᱛᱟᱞᱤ ᱮᱰᱵᱷᱟᱭᱥᱟᱨᱤ ᱵᱳᱨᱰ ᱨᱮᱱ ᱥᱚᱶᱦᱮᱫ ᱦᱚᱸᱭ ᱛᱟᱦᱮᱸ ᱠᱟᱱᱟ᱾ ᱥᱟᱦᱤᱛᱭᱚ ᱮᱠᱟᱰᱮᱢᱤ ᱨᱮᱱ ᱥᱟᱱᱛᱟᱲᱤ ᱠᱚᱱᱵᱷᱮᱱᱚᱨ ᱢᱟᱱᱚᱛᱟᱱ ᱢᱚᱫᱚᱱ ᱢᱳᱦᱚᱱ ᱥᱚᱨᱮᱱ ᱜᱚᱢᱠᱮ ᱱᱚᱣᱟ ᱠᱷᱚᱵᱚᱨ ᱮᱢ ᱛᱩᱞᱩᱡ ᱥᱟᱱᱟᱢ ᱠᱚᱭ ᱱᱮᱣᱛᱟ ᱠᱮᱫ ᱠᱚᱣᱟ᱾ ᱥᱤᱫᱩ ᱠᱟᱹᱱᱦᱩ ᱵᱚᱝᱥᱚ ᱜᱤᱫᱟᱹᱨ ᱨᱟᱢᱮᱥᱣᱚᱨ ᱢᱩᱨᱢᱩ ᱜᱚᱡ ᱜᱷᱚᱴᱚᱱᱟ ᱨᱮᱭᱟᱜ ᱯᱨᱚᱛᱤᱵᱟᱫ ᱠᱟᱹᱢᱤ ᱦᱚᱨᱟ ᱞᱮᱛᱟᱲ ᱟᱠᱟᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱚᱛᱮᱛᱮ ᱯᱟᱨᱚᱢᱮᱱ 1 ᱡᱩᱞᱟᱭ ᱦᱤᱞᱚᱜ ᱯᱚᱪᱷᱤᱢ ᱵᱟᱝᱞᱟ ᱯᱚᱱᱚᱛ ᱠᱚᱢᱤᱴᱤᱭᱟᱜ ᱫᱩᱯᱲᱩᱵ ᱯᱩᱨᱩᱵ ᱵᱚᱨᱫᱷᱚᱢᱟᱱ ᱡᱮᱞᱟ ᱨᱮᱭᱟᱜ ᱮᱠᱞᱚᱠᱠᱷᱤ ᱜᱮᱥᱴ ᱦᱟᱣᱩᱥ ᱨᱮ ᱦᱩᱭ ᱥᱚᱨᱛᱚᱭᱮᱱᱟ᱾ ᱚᱱᱟ ᱫᱩᱯᱲᱩᱵ ᱨᱮ ᱯᱚᱪᱷᱤᱢ ᱵᱟᱝᱞᱟ ᱨᱟᱡᱽᱡᱚ ᱠᱚᱢᱤᱴᱤ ᱨᱮᱱ ᱯᱟᱨᱥᱮᱛ ᱢᱮᱱᱫᱚ ᱯᱚᱱᱚᱛ ᱯᱟᱨᱜᱟᱱᱟ ᱨᱚᱵᱤᱱ ᱴᱩᱰᱩ, ᱯᱚᱱᱚᱛ ᱡᱚᱜᱽ ᱯᱟᱨᱜᱟᱱᱟ ᱨᱟᱡᱮᱱᱫᱨᱚᱱᱟᱛᱷ ᱢᱩᱨᱢᱩ, ᱯᱚᱱᱚᱛ ᱯᱟᱨᱟᱱᱤᱠ ᱰᱚᱠᱴᱚᱨ ᱮᱢ ᱥᱚᱨᱮᱱ ᱮᱢᱟᱱ ᱥᱮᱴᱮᱨ ᱠᱚ ᱛᱟᱦᱮᱸ ᱠᱟᱱᱟ᱾ ᱦᱟᱭᱠᱳᱨᱴ ᱪᱮᱫ ᱮ ᱞᱟᱹᱭᱟ ᱚᱱᱟ ᱫᱚ ᱯᱚᱨᱮ ᱠᱟᱛᱷᱟ, ᱢᱮᱱᱠᱷᱟᱱ ᱦᱟᱭᱠᱳᱨᱴ ᱪᱟᱞᱟᱜ ᱦᱩᱭᱩᱜᱼᱟ᱾ ᱦᱟᱭᱠᱳᱨᱴ ᱡᱩᱫᱤ ᱵᱚᱱ ᱪᱟᱞᱟᱣ ᱞᱮᱱᱠᱷᱟᱱ ᱚᱸᱰᱮ ᱠᱷᱟᱱ ᱫᱚ ᱢᱚᱪᱟ ᱠᱟᱛᱷᱟ ᱫᱚ ᱢᱟᱹᱡᱷᱤ ᱵᱟᱵᱟ ᱞᱮᱠᱟ ᱫᱚ ᱯᱟᱹᱴᱤ ᱟᱛᱮ ᱠᱟᱛᱮ ᱵᱟᱭ ᱫᱩᱲᱩᱵ ᱠᱚᱜᱼᱟ᱾ ᱠᱟᱲᱚ ᱠᱚᱞᱤ ᱢᱟᱠᱚᱛᱮ ᱪᱮᱫ ᱞᱮᱠᱟ ᱯᱚᱭᱥᱟᱢ ᱠᱷᱮᱞᱳ ᱚᱱᱠᱟ ᱟᱢᱟᱜ ᱵᱤᱪᱟᱹᱨ ᱦᱩᱭᱩᱜ ᱛᱟᱢᱟ᱾ ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱨᱮᱱ ᱢᱟᱬᱛᱮ ᱥᱩᱛᱨᱮᱛ ᱯᱷᱟᱹᱜᱩ ᱥᱚᱨᱮᱱ ᱫᱚ ᱟᱫᱚ ᱟᱵᱚ ᱠᱚ ᱛᱟᱞᱟᱨᱮ ᱵᱟᱹᱱᱩᱜ ᱜᱮᱭᱟ᱾ ᱱᱤᱭᱟᱹ ᱪᱟᱸᱫᱚ ᱨᱮᱭᱟᱜ ᱯᱟᱨᱚᱢᱮᱱ 2 ᱢᱟᱹᱦᱤᱛ ᱦᱤᱞᱚᱜ ᱥᱟᱱᱛᱟᱲ ᱥᱟᱶᱛᱟ ᱵᱟᱹᱜᱤ ᱠᱟᱛᱮ ᱡᱟᱭᱡᱩᱜᱽ ᱞᱟᱹᱜᱤᱫ ᱵᱤᱫᱟᱹᱭ ᱮ ᱦᱟᱛᱟᱣ ᱠᱮᱫᱟ᱾ ᱩᱱᱤ ᱫᱚ ᱥᱟᱶᱛᱟ ᱨᱮᱱ ᱥᱚᱨᱮᱥ ᱥᱚᱝᱜᱚᱴᱷᱚᱠ, ᱥᱟᱶᱛᱟ ᱥᱩᱥᱟᱹᱨᱤᱭᱟᱹᱭ ᱛᱟᱦᱮᱸ ᱠᱟᱱᱟ᱾ ᱩᱱᱤᱭ ᱵᱚᱸᱜᱟ ᱛᱟᱞᱟᱭᱮᱱ ᱨᱮ ᱥᱟᱱᱛᱟᱲ ᱥᱟᱶᱛᱟ ᱨᱮᱭᱟᱜ ᱟᱹᱰᱤ ᱢᱟᱨᱟᱝ ᱠᱷᱚᱛᱤ ᱦᱩᱭᱮᱱᱟ᱾ ᱩᱲᱤᱥᱥᱟ ᱯᱚᱱᱚᱛ ᱨᱮᱭᱟᱜ ᱢᱚᱭᱩᱨᱵᱷᱚᱸᱡᱽ ᱡᱮᱞᱟ ᱵᱟᱨᱤᱯᱟᱫᱟ ᱥᱩᱨ ᱢᱟᱫᱷᱚᱯᱩᱨ ᱟᱛᱳ ᱨᱮ ᱯᱟᱨᱚᱢᱮᱱ 30ᱥᱮ ᱡᱩᱱ ᱦᱤᱞᱳᱜ ᱟᱹᱰᱤ ᱵᱷᱟᱹᱨᱤ ᱵᱷᱚᱨᱚᱢ ᱥᱟᱞᱟᱜ ᱦᱩᱞ ᱢᱟᱦᱟ ᱠᱚ ᱢᱟᱱᱟᱣ ᱯᱟᱞᱟᱣ ᱠᱮᱫᱟ᱾ ᱚᱱᱟ ᱦᱩᱞ ᱢᱟᱦᱟ ᱢᱟᱱᱟᱣ ᱯᱟᱞᱟᱣ ᱟᱠᱷᱲᱟ ᱠᱷᱚᱱ ᱜᱮ ᱢᱟᱥᱟ ᱥᱚᱝᱜᱚᱴᱷᱚᱱ ᱨᱮᱱ ᱯᱚᱱᱚᱛ ᱥᱩᱛᱨᱮᱛ ᱚᱭᱴᱷᱩ ᱴᱩᱰᱩ, ᱰᱤᱥᱴᱨᱤᱠᱴ ᱣᱟᱨᱠᱤᱝ ᱯᱨᱮᱥᱤᱰᱮᱱᱴ ᱢᱚᱦᱮᱥ ᱢᱟᱨᱰᱤ, ᱞᱟᱞᱩ ᱯᱨᱚᱥᱟᱫᱽ ᱴᱩᱰᱩ, ᱥᱩᱱᱟᱨᱟᱢ ᱢᱟᱨᱰᱤ, ᱰᱤᱥᱴᱨᱤᱠᱴ ᱵᱷᱟᱭᱤᱥ ᱯᱨᱮᱥᱤᱰᱮᱱᱴ ᱪᱳᱭᱛᱚᱱ ᱥᱚᱨᱮᱱ, ᱫᱤᱱᱮᱥ ᱢᱩᱨᱢᱩ, ᱢᱟᱨᱤᱥᱟ ᱥᱮᱱᱟ ᱥᱴᱩᱰᱮᱱᱴ ᱮᱥᱳᱥᱤᱭᱮᱥᱚᱱ ᱰᱤᱥᱴᱨᱤᱠᱴ ᱯᱨᱮᱥᱤᱰᱮᱱᱴ ᱚᱨᱡᱩᱱ ᱢᱩᱨᱢᱩ ᱦᱟᱞᱚᱜ ᱵᱟᱝ ᱨᱮᱦᱚᱸ 100 ᱠᱷᱚᱱᱟᱜ ᱦᱚᱸ ᱰᱷᱮᱨ ᱡᱩᱣᱟᱹᱱ ᱠᱚᱲᱟ ᱠᱩᱲᱤ ᱠᱚ ᱡᱷᱟᱲᱠᱷᱚᱸᱰ ᱢᱩᱠᱛᱤ ᱢᱳᱨᱪᱟ ᱯᱟᱨᱴᱤ ᱨᱮᱱ ᱳᱰᱤᱥᱟ ᱯᱚᱱᱚᱛ JMM ᱢᱚᱦᱤᱞᱟ ᱢᱩᱠᱛᱤ ᱢᱳᱨᱪᱟ ᱯᱨᱮᱥᱤᱰᱮᱱᱴ ᱚᱧᱡᱚᱱᱤ ᱥᱚᱨᱮᱱᱟᱜ ᱛᱤ ᱛᱮ ᱡᱷᱟᱲᱠᱷᱚᱸᱰ ᱢᱩᱠᱛᱤ ᱢᱳᱨᱪᱟ ᱯᱟᱨᱴᱤ ᱨᱮᱠᱚ ᱥᱮᱞᱮᱫ ᱮᱱᱟ᱾ ᱱᱩᱠᱩ ᱥᱟᱱᱟᱢ ᱦᱚᱲ ᱜᱮ ᱡᱷᱟᱲᱠᱷᱚᱸᱰ ᱢᱩᱠᱛᱤ ᱢᱳᱨᱪᱟ ᱯᱟᱨᱴᱤ ᱨᱮ ᱥᱮᱞᱮᱫ ᱠᱟᱛᱮ ᱟᱹᱫᱤᱵᱟᱹᱥᱤ ᱥᱟᱱᱛᱟᱲ ᱦᱚᱯᱚᱱᱟᱜ ᱵᱷᱟᱹᱞᱟᱹᱭ ᱠᱟᱹᱢᱤ ᱨᱮ ᱢᱚᱱᱮ ᱠᱚ ᱡᱤᱣᱤ ᱠᱚ ᱟᱞᱟᱭᱟ ᱢᱮᱱᱛᱮ ᱠᱚ ᱮᱠᱲᱟᱲ ᱟᱠᱟᱱᱟ᱾ ᱛᱮᱦᱮᱧ ᱢᱟ ᱱᱟᱦᱟᱜ ᱟᱹᱰᱤ ᱵᱷᱟᱹᱜᱤ ᱫᱤᱱ ᱠᱟᱱᱟ, ᱦᱩᱞ ᱢᱟᱦᱟ᱾ ᱱᱚᱣᱟ ᱫᱚ ᱡᱚᱵ ᱥᱤᱫᱩ ᱠᱟᱹᱱᱦᱩ ᱠᱚ ᱥᱚᱦᱤᱫ ᱞᱮᱱ ᱛᱟᱦᱮᱸᱫ, ᱚᱱᱟ ᱥᱚᱢᱚᱭ ᱨᱮᱭᱟᱜ, ᱩᱱ ᱡᱚᱦᱚᱜ ᱦᱚᱸ ᱟᱵᱚᱣᱟᱜ ᱨᱟᱡᱽ ᱞᱟᱹᱜᱤᱫ ᱱᱤᱭᱟᱹ ᱠᱚ ᱫᱚᱦᱚ ᱞᱮᱫ ᱛᱟᱦᱮᱸᱫ, ᱟᱵᱚᱣᱟᱜ ᱫᱤᱥᱚᱢ, ᱟᱵᱚᱣᱟᱜ ᱨᱟᱡᱽ᱾ ᱟᱨ ᱛᱮᱦᱮᱧ ᱟᱯᱮ ᱦᱚᱸ JMM party ᱯᱮ ᱡᱚᱭᱮᱱ ᱟᱠᱟᱫᱟ, ᱟᱹᱰᱤ ᱨᱟᱹᱥᱠᱟᱹ ᱠᱟᱛᱷᱟ᱾ ᱟᱥᱟᱢ ᱯᱚᱱᱚᱛ ᱪᱤᱨᱟᱝ ᱡᱮᱞᱟ ᱟᱥᱟ ᱢᱮᱱᱫᱚ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱠᱷᱚᱱᱟᱜ ᱵᱟᱞᱟᱯᱟᱲᱟ ᱟᱛᱳ ᱨᱮ ᱥᱤᱫᱩ ᱠᱟᱹᱱᱦᱩ ᱵᱚᱝᱥᱚ ᱵᱩᱫᱷᱟᱹ ᱨᱟᱢᱮᱥᱣᱚᱨ ᱢᱩᱨᱢᱩ ᱜᱚᱡ ᱜᱷᱚᱴᱚᱱᱟ ᱨᱮᱭᱟᱜ ᱠᱚ ᱯᱨᱚᱛᱤᱵᱟᱫ ᱟᱠᱟᱫᱟ᱾ ᱟᱹᱭᱩᱨ ᱨᱮᱫᱚ ᱠᱤᱱ ᱛᱟᱦᱮᱸ ᱠᱟᱱᱟ ᱥᱳᱢ ᱢᱟᱨᱰᱤ, ᱯᱨᱮᱥᱤᱰᱮᱱᱴ ᱟᱥᱟ, ᱥᱳᱢᱮᱱ ᱵᱮᱥᱨᱟ, ᱥᱮᱠᱨᱮᱴᱟᱨᱤ ᱥᱟᱶᱛᱮ ᱟᱭᱢᱟ ᱦᱚᱲ ᱠᱚ᱾ ᱡᱩᱱ ᱢᱟᱹᱦᱱᱟᱹ ᱨᱮᱱᱟᱜ 12 ᱢᱟᱹᱦᱤᱛ ᱦᱤᱞᱳᱜ ᱥᱤᱫᱩ ᱠᱟᱹᱱᱦᱩ ᱨᱮᱱ ᱵᱚᱸᱥ ᱵᱩᱫᱟᱹ ᱯᱩᱱᱟᱜ ᱯᱤᱲᱦᱤ ᱨᱮᱱ ᱚᱠᱚᱭ ᱫᱚ ᱨᱟᱢᱮᱥᱣᱚᱨ ᱢᱩᱨᱢᱩ, ᱩᱱᱤ ᱠᱚ ᱚᱠᱚᱭ ᱦᱟᱨᱢᱟᱫᱤᱭᱟᱹ ᱪᱚᱠᱚ ᱵᱮᱸᱰᱟᱣ ᱠᱮᱫᱮᱭᱟ᱾ ᱟᱨ ᱵᱮᱸᱰᱟᱣ ᱠᱟᱛᱮ ᱛᱮᱦᱮᱧ ᱩᱱᱤᱭᱟᱜ ᱜᱚᱡ ᱟᱠᱟᱫᱮ ᱵᱟᱵᱚᱛ ᱨᱮᱜᱮ ᱛᱮᱦᱮᱧ ᱚᱱᱟ ᱨᱮᱱᱟᱜ ᱯᱨᱚᱛᱤᱵᱟᱫᱤ ᱛᱮᱦᱮᱧ ᱱᱚᱣᱟ ᱯᱨᱳᱜᱨᱟᱢ ᱠᱟᱹᱢᱤ ᱦᱚᱨᱟ ᱫᱚ ᱠᱚᱨᱟᱣ ᱟᱠᱟᱱᱟ᱾ ᱥᱤᱫᱩ ᱠᱟᱹᱱᱦᱩ ᱨᱮᱱ ᱵᱚᱝᱥᱚ ᱵᱩᱫᱟᱹ ᱨᱟᱢᱮᱥᱣᱚᱨ ᱢᱩᱨᱢᱩ ᱜᱚᱡ ᱜᱷᱚᱴᱚᱱᱟ ᱨᱮᱭᱟᱜ ᱯᱨᱚᱛᱤᱵᱟᱫ ᱞᱮᱠᱟᱛᱮ ᱫᱤᱥᱚᱢ ᱡᱟᱠᱟᱛ ᱜᱮ ᱟᱹᱲᱤᱥ ᱵᱮᱡᱟᱨ ᱠᱚ ᱥᱚᱫᱚᱨᱮᱫ ᱠᱟᱱᱟ ᱫᱤᱥᱚᱢ ᱦᱚᱲ ᱠᱚ᱾ ᱦᱟᱞᱮ ᱜᱮ ᱯᱟᱨᱚᱢᱮᱱ 30 ᱡᱩᱱ ᱦᱤᱞᱳᱜ ᱵᱟᱸᱠᱩᱲᱟ ᱡᱮᱞᱟ ᱨᱟᱭᱯᱩᱨ ᱨᱮ UADA ᱯᱟᱦᱴᱟ ᱠᱷᱚᱱᱟᱜ ᱟᱹᱲᱤᱥ ᱵᱮᱡᱟᱨ ᱠᱚ ᱥᱚᱫᱚᱨ ᱟᱠᱟᱫᱟ᱾ আপনারা জেনে থাকবেন যে বিগত 13ই জুন আজকে যাদের নামে আমরা স্লোগান দিচ্ছি, আজকে যে শহীদদের আমরা স্মরণ করছি, যাদের মূর্তিতে মালা পরিয়ে আজকে আমরা হুল দিবসটাকে নতুন আঙ্গিকে পালন করার চেষ্টা করছি, সেই বীর বংশের বংশধর রামেশ্বর মুর্মু, তাকে নৃশংসভাবে খুন করা হয়েছে, হত্যা করা হয়েছে। আমরা সেই হত্যাকাণ্ডের তীব্র প্রতিবাদ জানাচ্ছি। ᱛᱮᱦᱮᱧᱟᱜ ᱠᱷᱚᱵᱚᱨ ᱫᱚ ᱱᱤᱱ ᱩᱰᱟᱹᱝ ᱜᱮ᱾ ᱟᱨᱦᱚᱸ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱮᱢ ᱟᱠᱟᱱ ᱵᱮᱞ ᱟᱭᱠᱚᱱ ᱴᱤᱯᱟᱹᱣ ᱫᱚ